ᱤᱧ ᱵᱟᱹᱦᱩᱣᱟᱜ ᱦᱚᱸ ᱪᱤᱱᱛᱟᱹ ᱛᱮ ᱢᱮᱫᱦᱟ ᱠᱚ ᱜᱚᱥᱚ ᱪᱟᱵᱟ ᱟᱠᱟᱱ ᱛᱟᱭᱟ᱾ ᱧᱚᱜ ᱜᱟᱹᱰᱤ ᱟᱹᱜᱩᱧ ᱪᱟᱞᱟᱜᱼᱟ, ᱟᱫᱚ ᱡᱟᱦᱟᱸ ᱛᱤᱱᱟᱹᱜ ᱡᱚᱢᱟᱭ ᱯᱩᱭᱥᱟᱹ ᱢᱮᱱᱟᱜ ᱛᱟᱢᱟ, ᱡᱚᱛᱚ ᱩᱰᱩᱠ ᱪᱟᱵᱟᱜ ᱠᱟᱱᱟ᱾ ᱡᱚᱦᱟᱨ ᱜᱮ ᱥᱟᱱᱟᱢ ᱠᱚ, ᱡᱟᱦᱟᱸᱭ ᱠᱚ ᱱᱚᱣᱟ ᱵᱷᱤᱰᱤᱭᱳ ᱨᱮ ᱯᱮ ᱥᱮᱴᱮᱨ ᱟᱠᱟᱱ ᱛᱟᱵᱚᱱᱟ, ᱥᱟᱱᱟᱢ ᱠᱚᱜᱮ ᱥᱟᱹᱜᱩᱱ ᱡᱚᱦᱟᱨ, ᱟᱭᱢᱟ ᱟᱭᱢᱟ ᱥᱟᱨᱦᱟᱣ᱾ ᱟᱫᱚ ᱤᱧᱟᱹᱜ ᱢᱮᱫ ᱦᱚᱸ ᱠᱟᱹᱴᱤᱡ ᱜᱚᱥᱚ ᱢᱚᱥᱚ ᱧᱚᱜ ᱧᱮᱞᱚᱜ ᱠᱟᱱᱟ, ᱟᱫᱚ ᱟᱹᱰᱤ ᱴᱮᱱᱥᱮᱱ ᱫᱷᱟᱨᱟ ᱥᱮ ᱫᱩᱠ ᱫᱷᱟᱨᱟ ᱧᱚᱜ ᱜᱮ ᱦᱟᱸᱜ ᱢᱮᱱᱟᱜ ᱟᱠᱟᱫᱤᱧᱟ᱾ ᱟᱫᱚ ᱚᱱᱟ ᱫᱚ ᱦᱟᱸᱜ ᱤᱧᱟᱹᱜ ᱡᱟᱦᱟᱸ ᱴᱳᱴᱳ ᱜᱟᱹᱲᱤ, ᱟᱫᱚ ᱚᱱᱟ ᱴᱳᱴᱳ ᱨᱮᱱᱟᱜ ᱢᱚᱴᱚᱨ ᱦᱟᱸᱜ ᱟᱛᱟᱨ ᱟᱠᱟᱱᱟ, ᱯᱩᱨᱟᱹ ᱞᱚ ᱩᱛᱟᱹᱨ ᱟᱠᱟᱱᱟ᱾ ᱟᱫᱚ ᱚᱱᱟᱜᱮ ᱦᱟᱸᱜ ᱠᱟᱹᱴᱤᱡ ᱴᱮᱱᱥᱮᱱ ᱧᱚᱜᱚᱜ ᱠᱟᱱᱟ᱾ ᱟᱫᱚ ᱡᱟᱹᱥᱛᱤ ᱧᱚᱜ ᱜᱮ ᱯᱩᱭᱥᱟᱹ ᱦᱚᱸ ᱞᱟᱜᱟᱜ ᱠᱟᱱᱟ, ᱪᱮᱫᱟᱜ ᱥᱮ 10-12 ᱦᱟᱡᱟᱨ ᱴᱟᱠᱟ ᱜᱟᱱ ᱦᱟᱸᱜ ᱠᱷᱚᱨᱪᱟ ᱢᱮᱱᱟᱜᱼᱟ᱾ ᱟᱫᱚ 10,000-12 ᱦᱟᱡᱟᱨ ᱴᱟᱠᱟ ᱫᱚ ᱱᱤᱡᱮ ᱴᱷᱮᱱ ᱫᱚ ᱟᱹᱰᱤ ᱢᱟᱨᱟᱝ ᱯᱩᱭᱥᱟᱹ ᱠᱟᱱᱟ, ᱡᱟᱦᱟᱸ ᱫᱚ 2-3 ᱪᱟᱸᱫᱳᱢ ᱠᱷᱟᱴᱟᱣᱟᱜᱼᱟ, ᱛᱚᱵᱮ ᱟᱱᱟᱜ ᱚᱱᱟ ᱯᱩᱭᱥᱟᱹᱢ ᱧᱮᱞ ᱧᱟᱢᱟ᱾ ᱛᱚ ᱱᱚᱜᱼᱚ ᱱᱚᱝᱠᱟᱱᱟᱜ ᱵᱮᱯᱟᱨ ᱠᱟᱱᱟ, ᱚᱱᱟ ᱠᱷᱟᱹᱛᱤᱨ ᱛᱮ ᱟᱹᱰᱤ ᱫᱩᱠ ᱫᱷᱟᱨᱟ ᱥᱮ ᱴᱮᱱᱥᱮᱱ ᱫᱷᱟᱨᱟ ᱧᱚᱜ ᱢᱮᱱᱟᱜ ᱟᱠᱟᱫᱤᱧᱟ᱾ ᱟᱫᱚ ᱚᱱᱟ ᱫᱚ ᱦᱟᱸᱜ ᱦᱚᱞᱟᱧ ᱫᱚᱦᱚ ᱦᱚᱴᱚ ᱟᱠᱟᱫᱼᱟ, ᱟᱫᱚ ᱪᱟᱞᱟᱣ ᱠᱟᱛᱮ ᱧᱮᱞ ᱦᱩᱭᱩᱜᱼᱟ ᱡᱮ ᱛᱤᱱ ᱫᱷᱟᱹᱨᱤᱡ ᱠᱟᱫᱟ ᱠᱚ᱾ ᱛᱮᱦᱮᱧ ᱦᱟᱸᱜ ᱤᱧ ᱥᱮᱱᱚᱜᱼᱟ, ᱛᱚ ᱚᱱᱟ ᱠᱟᱹᱢᱤ ᱠᱚ ᱥᱚᱢᱵᱷᱚᱵ ᱠᱚᱢᱯᱞᱤᱴ ᱦᱩᱭᱮᱱᱟ ᱥᱮ ᱵᱟᱝ, ᱟᱨ ᱫᱮᱠᱷᱟᱣ ᱟᱯᱮ ᱛᱟᱵᱚᱱᱟᱹᱧ ᱦᱟᱸᱜ ᱚᱠᱟ ᱢᱚᱴᱚᱨ ᱦᱟᱸᱜ ᱞᱚ ᱠᱟᱱᱟ ᱟᱨ ᱚᱠᱟᱧ ᱯᱟᱞᱴᱟᱣ ᱠᱟᱜᱼᱟ, ᱚᱱᱟ ᱦᱟᱸᱜ ᱤᱧ ᱫᱮᱠᱷᱟᱣ ᱟᱯᱮ ᱛᱟᱵᱚᱱᱟ ᱦᱟᱸᱜ᱾ ᱤᱧ ᱵᱟᱹᱦᱩᱣᱟᱜ ᱦᱚᱸ ᱪᱤᱱᱛᱟᱹ ᱛᱮ ᱢᱮᱫᱦᱟ ᱠᱚ ᱜᱚᱥᱚ ᱪᱟᱵᱟ ᱟᱠᱟᱱ ᱛᱟᱭᱟ, ᱤᱧᱟᱹᱜ ᱴᱳᱴᱳ ᱜᱟᱹᱰᱤ ᱠᱷᱟᱨᱟᱯ ᱟᱠᱟᱱ ᱛᱮ᱾ ᱢᱟᱱᱮ ᱵᱮᱥ ᱪᱮᱦᱨᱟ ᱞᱟᱸᱫᱟ ᱦᱚᱸ ᱵᱟᱭ ᱞᱟᱸᱫᱟ ᱵᱟᱲᱟᱭᱟ, ᱜᱚᱥᱚ ᱢᱚᱥᱚ ᱜᱮ ᱢᱮᱱᱟᱜ ᱟᱠᱟᱫᱮᱭᱟ, ᱟᱹᱰᱤ ᱪᱤᱱᱛᱟᱹ ᱫᱷᱟᱨᱟ᱾ ᱨᱮᱸᱜᱮᱡ ᱦᱚᱲᱟᱜ ᱫᱚ ᱱᱚᱜᱼᱚ ᱱᱚᱝᱠᱟ ᱜᱮ ᱪᱤᱱᱛᱟᱹ, ᱢᱟᱱᱮ ᱢᱤᱫᱴᱟᱝ ᱪᱤᱱᱛᱟᱹ ᱪᱟᱵᱟᱜ ᱠᱟᱱᱟ ᱟᱨ ᱢᱤᱫᱴᱟᱝ ᱪᱤᱱᱛᱟᱹ ᱵᱚᱞᱚᱱᱟ᱾ ᱱᱚᱣᱟ ᱥᱟᱹᱨᱤ ᱠᱟᱛᱷᱟ ᱠᱟᱱ ᱜᱮ᱾ ᱠᱚᱥᱴᱚ ᱢᱚᱥᱴᱚ ᱠᱟᱛᱮ ᱢᱟᱱᱮ ᱟᱢ ᱡᱮ ᱤᱧᱤᱧ ᱠᱟᱹᱢᱤᱭᱟ, ᱨᱳᱡᱽᱜᱟᱨᱟ, ᱢᱮᱱᱠᱷᱟᱱ ᱚᱱᱟ ᱠᱷᱚᱱᱟᱜ ᱡᱟᱹᱥᱛᱤ ᱜᱮ ᱟᱨᱦᱚᱸ ᱚᱱᱟ ᱫᱚ ᱦᱩᱭᱩᱜ ᱜᱮᱭᱟ ᱵᱚᱪᱷᱚᱨ ᱨᱮ, ᱢᱟᱱᱮ ᱦᱤᱡᱩᱜ ᱠᱟᱱ ᱥᱟᱱᱟᱢ ᱠᱩᱥᱤ ᱨᱟᱹᱥᱠᱟᱹ ᱞᱮᱛᱟᱲ ᱜᱮ ᱛᱟᱦᱮᱱᱟ᱾ ᱟᱫᱚ ᱩᱛᱩ ᱱᱟᱜ ᱮ ᱪᱚᱸᱫᱟ ᱟᱠᱟᱫᱼᱟ, ᱱᱚᱜᱼᱚ ᱱᱟ ᱠᱚ ᱪᱮᱫ ᱠᱚᱭ ᱩᱛᱩᱭᱮᱫᱼᱟ ᱦᱟᱸᱜ, ᱱᱚᱣᱟ ᱠᱚ ᱡᱚᱢ ᱵᱟᱲᱟ ᱠᱟᱛᱮᱫ ᱜᱮ ᱟᱹᱜᱩᱧ ᱪᱟᱞᱟᱜᱼᱟ᱾ ᱨᱚᱸᱜᱚᱜ ᱠᱟᱱ ᱫᱚ᱾ ᱟᱫᱚ ᱤᱥᱤᱱ ᱦᱚᱫ ᱢᱮ, ᱫᱟᱠᱟ ᱠᱚ ᱡᱚᱢ ᱠᱟᱛᱮᱫ ᱛᱟᱦᱚᱞᱮ ᱞᱚᱜᱚᱱ ᱧᱚᱜ ᱜᱟᱹᱰᱤ ᱟᱹᱜᱩᱧ ᱪᱟᱞᱟᱜᱼᱟ᱾ ᱟᱫᱚ ᱡᱟᱦᱟᱸ ᱛᱤᱱᱟᱹᱜ ᱡᱚᱢᱟᱭ ᱯᱩᱭᱥᱟᱹ ᱢᱮᱱᱟᱜ ᱛᱟᱢᱟ, ᱡᱚᱛᱚ ᱩᱰᱩᱠ ᱪᱟᱵᱟᱜ ᱠᱟᱱᱟ᱾ ᱦᱳᱭ᱾ ᱠᱚᱥᱴᱚ ᱵᱩᱡᱷᱟᱹᱜ ᱠᱟᱱᱟ ᱥᱮ? ᱦᱮᱸ᱾ ᱟᱨ ᱛᱮᱭᱟᱨ ᱵᱟᱲᱟ ᱠᱚᱫᱚ ᱠᱚᱢᱯᱞᱤᱴ ᱵᱟᱲᱟ ᱦᱩᱭᱱᱟ᱾ ᱟᱫᱚ ᱱᱤᱛᱚᱜ ᱫᱚ ᱩᱰᱩᱠ ᱦᱩᱭᱱᱟ ᱚᱱᱟ ᱜᱟᱹᱰᱤ ᱟᱹᱜᱩ ᱜᱮ᱾ ᱪᱟᱞᱟᱣ ᱠᱟᱛᱮ ᱧᱮᱞ ᱦᱩᱭᱩᱜᱼᱟ ᱠᱚᱢᱯᱞᱤᱴ ᱠᱟᱱᱟ ᱥᱮ ᱵᱟᱝ᱾ ᱟᱨ ᱱᱮᱜᱼᱮ ᱱᱤᱭᱟᱹ ᱴᱳᱴᱳ ᱥᱮᱱᱴᱟᱨ ᱜᱤᱧ ᱦᱮᱡ ᱟᱠᱟᱱᱟ, ᱥᱟᱨᱵᱷᱤᱥ ᱥᱮᱱᱴᱟᱨ, ᱡᱟᱦᱟᱸ ᱫᱚ ᱥᱚᱨᱮᱱ ᱯᱮᱴᱨᱳᱞ ᱯᱟᱢᱯ ᱥᱩᱨ ᱨᱮ ᱢᱮᱱᱟᱜ ᱟᱠᱟᱫᱟ᱾ ᱟᱫᱚ ᱱᱚᱰᱮ ᱤᱧᱟᱹᱜ ᱜᱟᱹᱰᱤ ᱛᱤᱸᱜᱩ ᱨᱮ ᱢᱮᱱᱟᱜᱼᱟ᱾ ᱟᱫᱚ ᱪᱟᱞᱟᱣ ᱠᱟᱛᱮ ᱧᱮᱞ ᱦᱩᱭᱩᱜᱼᱟ ᱠᱚᱢᱯᱞᱤᱴ ᱠᱟᱱᱟ ᱥᱮ ᱵᱟᱝ ᱠᱚᱢᱯᱞᱤᱴ ᱠᱟᱱᱟ᱾ ᱟᱨ ᱚᱱᱮ ᱤᱧᱟᱹᱜ ᱜᱟᱹᱰᱤ ᱧᱮᱞᱚᱜ ᱠᱟᱱᱟ, ᱛᱤᱸᱜᱩ ᱨᱮᱠᱚ ᱫᱚᱦᱚ ᱟᱠᱟᱫᱟ, ᱥᱟᱨᱟᱣ ᱠᱟᱜ ᱠᱚ ᱥᱮ ᱵᱟᱝ ᱧᱮᱞ ᱦᱩᱭᱩᱜᱼᱟ᱾ ᱚᱱᱟ ᱥᱮᱱᱥᱟᱨ ᱜᱮ ᱞᱚ ᱠᱟᱱᱟ ᱥᱮ ᱪᱤᱠᱟᱹ ᱠᱟᱱᱟ, ᱟᱫᱚ ᱦᱟᱸᱜ ᱫᱟᱬᱟ ᱠᱟᱛᱮ ᱜᱮ ᱵᱟᱝ ᱧᱮᱞ ᱠᱟᱱᱟ᱾ ᱞᱟᱛᱟᱨ ᱨᱮᱱᱟᱜ ᱚᱱᱮ ᱚᱱᱟ ᱢᱚᱴᱚᱨ᱾ ᱟᱨ ᱱᱮᱜᱼᱮ ᱱᱤᱭᱟᱹ ᱫᱚ ᱦᱩᱭᱩᱜ ᱠᱟᱱᱟ ᱱᱟᱣᱟ ᱢᱚᱴᱚᱨ ᱠᱟᱱᱟ᱾ ᱟᱫᱚ ᱱᱚᱜᱼᱚ ᱱᱟ ᱢᱚᱴᱚᱨ ᱜᱮ ᱦᱟᱸᱜ ᱞᱟᱜᱟᱣ ᱦᱩᱭᱩᱜ ᱞᱟᱹᱜᱤᱫ᱾ ᱟᱫᱚ ᱡᱟᱦᱟᱸ ᱞᱟᱦᱟ ᱛᱮᱱᱟᱜ ᱢᱚᱴᱚᱨ ᱢᱟ ᱚᱱᱟ ᱢᱟ ᱟᱛᱟᱨ ᱪᱟᱵᱟ ᱟᱠᱟᱱᱟ᱾ ᱟᱫᱚ ᱱᱚᱜᱼᱚ ᱱᱟ ᱜᱮ ᱠᱟᱹᱴᱤᱡ ᱧᱮᱞᱟᱜ ᱠᱟᱱᱟ ᱪᱮᱫ ᱞᱮᱠᱟ ᱧᱮᱞᱚᱜ ᱠᱟᱱᱟ᱾ ᱟᱨ ᱢᱚᱴᱚᱨ ᱧᱮᱞ ᱛᱮ ᱦᱟᱸᱜ ᱵᱮᱥ ᱜᱮ ᱧᱮᱞᱚᱜ ᱠᱟᱱᱟ ᱠᱟᱞᱟᱨᱤᱝ ᱫᱚ᱾ ᱟᱫᱚ ᱱᱚᱣᱟ ᱜᱮ ᱪᱮᱫ ᱞᱮᱠᱟᱭ ᱥᱟᱨᱵᱷᱤᱥ ᱮ ᱮᱢᱟ, ᱛᱤᱱ ᱫᱤᱱ ᱪᱟᱞᱟᱜᱼᱟ, ᱱᱚᱣᱟ ᱨᱮᱱᱟᱜ ᱳᱣᱟᱨᱮᱱᱴᱤ ᱜᱮᱨᱮᱱᱴᱤ ᱦᱚᱸ ᱵᱟᱹᱱᱩᱜᱼᱟ ᱱᱚᱣᱟ ᱢᱚᱴᱚᱨ ᱨᱮᱱᱟᱜ ᱫᱚ᱾ ᱟᱨ ᱱᱚᱜᱼᱚ ᱱᱟ ᱫᱚ ᱦᱟᱸᱜ ᱴᱮᱥᱴ ᱠᱟᱛᱮ ᱧᱮᱞ ᱦᱩᱭᱩᱜ ᱠᱟᱱᱟ ᱡᱮ ᱱᱚᱣᱟ ᱢᱚᱴᱚᱨ ᱥᱟᱞᱟᱜ ᱚᱱᱟ ᱠᱟᱱᱮᱠᱥᱮᱱ ᱴᱷᱤᱠ ᱜᱟᱱᱚᱜ ᱠᱟᱱᱟ ᱥᱮ ᱵᱟᱝ ᱜᱟᱱᱚᱜ ᱠᱟᱱᱟ᱾ ᱱᱤᱭᱟᱹ ᱫᱚ ᱦᱟᱸᱜ ᱢᱟᱲᱟᱝ ᱛᱮᱱᱟᱜ ᱢᱚᱴᱚᱨ ᱠᱟᱱᱟ, ᱡᱟᱦᱟᱸ ᱜᱟᱹᱰᱤ ᱨᱮ ᱛᱟᱦᱮᱸ ᱠᱟᱱᱟ ᱯᱳᱭᱞᱳ ᱠᱷᱚᱱᱟᱜ᱾ ᱟᱫᱚ ᱱᱤᱭᱟᱹ ᱢᱚᱴᱚᱨ ᱫᱚ ᱞᱚ ᱠᱟᱱᱟ, ᱚᱱᱟ ᱠᱟᱹᱴᱤᱡ ᱤᱧ ᱫᱮᱠᱷᱟᱣ ᱧᱚᱜ ᱟᱯᱮ ᱠᱟᱱ ᱛᱟᱵᱚᱱᱟ ᱚᱠᱟ ᱞᱮᱠᱟ ᱞᱚ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱡᱮ ᱯᱩᱨᱟᱹ ᱵᱷᱤᱛᱤᱨ ᱨᱮᱱᱟᱜ ᱠᱚᱭᱮᱞ ᱯᱩᱨᱟᱹ ᱟᱛᱟᱨ ᱪᱟᱵᱟ ᱟᱠᱟᱱᱟ ᱟᱨ ᱟᱹᱲᱤᱥ ᱜᱮ ᱥᱚ ᱠᱟᱱᱟ, ᱨᱚᱸᱜᱚ ᱨᱚᱸᱜᱚ ᱥᱚ ᱠᱟᱱᱟ, ᱯᱩᱨᱟᱹ ᱟᱛᱟᱨ ᱪᱟᱵᱟ ᱟᱠᱟᱱᱟ᱾ ᱟᱨ ᱟᱹᱰᱤ ᱜᱷᱟᱹᱲᱤ ᱯᱚᱨᱮ ᱱᱟᱜ ᱱᱤᱛᱚᱜ ᱟᱱᱟ ᱱᱚᱣᱟ ᱢᱚᱴᱚᱨ ᱦᱟᱸᱜ ᱯᱷᱤᱴᱚᱜ ᱠᱟᱱᱟ, ᱪᱮᱫᱟᱜ ᱥᱮ ᱦᱟᱱᱮ 12ᱴᱟ ᱥᱚᱢᱚᱭ ᱤᱧ ᱦᱮᱡ ᱟᱠᱟᱱᱟ᱾ ᱟᱫᱚ ᱡᱟᱦᱟᱸ ᱛᱤᱱᱟᱹᱜ ᱚᱱᱟ ᱢᱚᱴᱚᱨ ᱠᱚ ᱫᱮᱠᱷᱟᱣᱟᱹᱧ ᱠᱟᱱ ᱛᱟᱦᱮᱸᱫ, ᱡᱟᱦᱟᱸ ᱠᱚ ᱩᱰᱩᱠ ᱦᱩᱭ ᱞᱮᱱᱟ, ᱴᱮᱥᱴ ᱠᱟᱛᱮ ᱧᱮᱞ ᱦᱩᱭᱱᱟ, ᱟᱫᱚ ᱱᱚᱣᱟ ᱠᱚᱱᱴᱨᱳᱞ ᱥᱟᱞᱟᱜ ᱚᱱᱟ ᱫᱚ ᱢᱟᱱᱮ ᱵᱟᱭ ᱢᱮᱠᱟᱯᱚᱜ ᱠᱟᱱᱟ, ᱢᱟᱱᱮ ᱥᱮᱴ ᱵᱟᱭ ᱦᱟᱛᱟᱣᱮᱫᱼᱟ᱾ ᱢᱟᱱᱮ ᱡᱟᱦᱟᱸ ᱠᱚᱱᱴᱨᱳᱞᱟᱨ ᱠᱟᱱᱟ ᱟᱨ ᱡᱟᱦᱟᱸ ᱢᱚᱴᱚᱨ ᱠᱚ ᱟᱡ ᱴᱷᱮᱱ ᱢᱮᱱᱟᱜᱼᱟ, ᱚᱱᱟ ᱥᱟᱶ ᱥᱮᱴ ᱵᱟᱭ ᱦᱟᱛᱟᱣᱟ᱾ ᱡᱟᱦᱟᱸ ᱢᱚᱴᱚᱨ ᱛᱟᱦᱮᱸ ᱠᱟᱱᱟ ᱟᱨ ᱚᱱᱟ ᱟᱹᱰᱤ ᱫᱟᱢᱤ ᱢᱚᱴᱚᱨ ᱜᱮ ᱛᱟᱦᱮᱸ ᱞᱮᱱᱟ, ᱟᱨ ᱚᱱᱟ ᱨᱮᱱᱟᱜ ᱢᱚᱴᱚᱨ ᱠᱚᱫᱚ ᱠᱳᱢᱯᱟᱱᱤ ᱵᱟᱭ ᱩᱰᱩᱠ ᱠᱟᱫᱟ᱾ ᱛᱚ ᱟᱫᱚ ᱦᱟᱱᱟ ᱱᱚᱣᱟ ᱨᱮᱱᱟᱜ ᱢᱚᱴᱚᱨ ᱨᱮᱱᱟᱜ ᱯᱟᱥᱴ ᱠᱚ ᱢᱤᱫ ᱴᱷᱮᱱ ᱡᱚᱭᱮᱱ ᱠᱟᱛᱮᱫ, ᱟᱫᱚ ᱡᱟᱦᱟᱸ ᱢᱚᱴᱚᱨ ᱛᱟᱦᱮᱸ ᱠᱟᱱᱟ ᱤᱱᱠᱟᱹ ᱵᱮᱱᱟᱣ ᱠᱟᱛᱮᱫ ᱛᱚᱵᱮ ᱟᱱᱟ ᱟᱫᱚ ᱱᱚᱣᱟ ᱢᱚᱴᱚᱨ ᱦᱟᱸᱜ ᱞᱟᱜᱟᱣ ᱦᱩᱭᱩᱜ ᱠᱟᱱᱟ᱾ ᱢᱟᱱᱮ ᱟᱹᱰᱤ ᱦᱚᱨᱚᱵᱚᱨᱚ, ᱢᱟᱱᱮ ᱥᱮᱛᱟᱜ 12ᱴᱟ ᱨᱤᱧ ᱞᱟᱜᱟᱣ ᱠᱟᱜᱼᱟ, ᱢᱟᱱᱮ ᱢᱤᱥᱛᱨᱤ ᱦᱚᱸ ᱱᱟᱡᱮᱦᱟᱞ ᱪᱟᱵᱟ ᱟᱠᱟᱱᱟ ᱯᱟᱸᱡᱟ ᱯᱟᱸᱡᱟ ᱛᱮ, ᱚᱱᱟ ᱥᱮᱴᱤᱝ ᱥᱮᱴᱤᱝ ᱛᱮ, ᱟᱨ ᱤᱧ ᱦᱚᱸᱧ ᱵᱤᱨᱚᱠᱛᱚ ᱪᱟᱵᱟ ᱟᱠᱟᱱᱟ᱾ ᱟᱨ ᱱᱤᱛᱚᱜ ᱟᱹᱭᱩᱵ ᱮᱠᱫᱚᱢ 8ᱴᱟ ᱵᱟᱡᱟᱜ ᱠᱟᱱᱟ, ᱟᱨ ᱤᱧ ᱞᱟᱹᱭ ᱠᱟᱫᱟ ᱜᱟᱹᱰᱤ ᱤᱫᱤ ᱠᱟᱛᱮ ᱜᱤᱧ ᱪᱟᱞᱟᱜᱼᱟ, ᱜᱟᱹᱰᱤ ᱵᱟᱹᱧ ᱫᱚᱦᱚ ᱦᱚᱴᱚ ᱠᱟᱜᱼᱟ᱾ ᱟᱫᱚ ᱟᱹᱰᱤ ᱜᱷᱟᱹᱲᱤᱡ ᱯᱚᱨᱮ ᱦᱟᱱᱟ ᱚᱱᱟ ᱢᱚᱴᱚᱨ ᱠᱚ ᱥᱮᱴᱤᱝ ᱠᱟᱛᱮᱫ, ᱟᱫᱚ ᱱᱤᱛᱚᱜ ᱫᱚ ᱱᱚᱣᱟ ᱢᱚᱴᱚᱨ ᱞᱟᱜᱟᱣ ᱠᱚᱢᱯᱞᱤᱴ ᱦᱩᱭᱩᱜ ᱠᱟᱱᱟ᱾ ᱟᱫᱚ ᱦᱟᱸᱜ ᱱᱚᱣᱟ ᱵᱷᱤᱰᱤᱭᱳ ᱫᱚ ᱡᱟᱹᱥᱛᱤ ᱫᱚ ᱦᱟᱸᱜ ᱵᱟᱹᱧ ᱢᱟᱨᱟᱝ ᱮᱫᱟ, ᱱᱚᱣᱟ ᱵᱷᱤᱰᱤᱭᱳ ᱫᱚ ᱟᱹᱰᱤ ᱢᱟᱨᱟᱝ ᱜᱮ ᱦᱟᱸᱜ ᱦᱩᱭᱩᱜ ᱠᱟᱱ ᱜᱮᱭᱟ ᱦᱟᱸᱜ᱾ ᱟᱫᱚ ᱡᱟᱦᱟᱸᱭ ᱠᱚ ᱦᱟᱸᱜ ᱯᱮ ᱠᱩᱥᱤ ᱠᱟᱜ ᱛᱟᱵᱚᱱᱟ, ᱱᱚᱣᱟ ᱪᱮᱱᱮᱞ ᱦᱟᱸᱜ ᱯᱷᱳᱞᱳ ᱠᱟᱛᱟ ᱵᱚᱱ ᱯᱮ ᱟᱨ ᱠᱚᱢᱮᱱᱴ ᱠᱟᱛᱮ ᱞᱟᱹᱭ ᱛᱟᱵᱚᱱ ᱯᱮ ᱵᱷᱤᱰᱤᱭᱳ ᱠᱚ ᱚᱠᱟ ᱞᱮᱠᱟ ᱫᱷᱟᱨᱟ ᱦᱩᱭᱩᱜ ᱠᱟᱱᱟ᱾ ᱛᱚ ᱢᱩᱪᱟᱹᱫ ᱨᱮ ᱛᱟᱵᱚᱱ ᱢᱟ ᱛᱚᱵᱮ ᱥᱟᱱᱟᱢ ᱠᱚᱜᱮ ᱥᱟᱹᱜᱩᱱ ᱡᱚᱦᱟᱨ᱾